ᱦᱟᱲᱟᱢ ᱠᱚᱢᱟ ᱠᱚ ᱟᱫ ᱪᱟᱵᱟᱜ ᱛᱟᱵᱚᱱ, ᱱᱟᱭᱠᱮ ᱜᱚᱰᱮᱛ ᱢᱟᱠᱚ ᱟᱫ ᱪᱟᱵᱟᱜ ᱛᱟᱵᱚᱱ᱾ ᱪᱤᱞᱤ ᱦᱚᱸ ᱵᱟᱠᱚ ᱪᱟᱵᱟᱜᱼᱟ, ᱮᱠᱫᱚᱢ ᱪᱤᱞᱤ ᱦᱚᱸ ᱵᱟᱠᱚ ᱪᱟᱞᱟᱜᱼᱟ, ᱟᱨ ᱠᱚ ᱞᱟᱹᱴᱩᱜᱼᱟ ᱵᱚ᱾ ᱟᱫᱚ ᱢᱟᱱᱮ ᱡᱚᱛᱚ ᱠᱚ ᱤᱥᱟᱹᱭ ᱪᱟᱵᱟᱜ ᱠᱷᱟᱱ ᱫᱚ ᱵᱟᱠᱚ ᱟᱫᱚᱜᱼᱟ? ᱟᱫᱚᱜ ᱟᱠᱚ᱾ ᱛᱟᱭᱚᱢ ᱛᱮ ᱢᱟ ᱤᱥᱟᱹᱭ ᱞᱮᱱᱠᱷᱟᱱ ᱫᱚ ᱪᱤᱠᱟ ᱢᱟᱹᱡᱷᱤ ᱛᱷᱟᱱ ᱨᱮᱫᱚᱭ ᱯᱩᱡᱟᱹᱭᱟ ᱤᱥᱟᱹᱭ ᱠᱟᱛᱮ ᱫᱚ? ᱢᱟᱹᱡᱷᱤ ᱛᱷᱟᱱ ᱯᱩᱡᱟᱹ ᱟᱨ ᱵᱟᱝ ᱯᱩᱡᱟᱹ, ᱱᱟᱛᱮ ᱠᱷᱚᱡ ᱢᱟ ᱦᱮᱱᱟᱭ ᱜᱮ ᱛᱚ, ᱢᱟᱹᱡᱷᱤ ᱢᱟ ᱦᱮᱱᱟᱭ ᱜᱮ ᱮᱱᱦᱚᱸ᱾ ᱚᱱᱟ ᱡᱟᱢᱟ ᱵᱟᱱᱫᱤ ᱱᱚᱢᱵᱚᱨ ᱢᱟ ᱜᱟᱛᱮ ᱠᱚ, ᱟᱯᱮ ᱠᱟᱛᱷᱟ ᱯᱮ ᱟᱸᱡᱚᱢ ᱠᱮᱫᱟ ᱡᱮ ᱵᱚᱞᱮ ᱟᱵᱚᱨᱮᱱ ᱵᱞᱚᱜᱟᱨ ᱵᱟᱹᱵᱩ ᱴᱩᱰᱩ ᱛᱤᱱᱟᱹᱜ ᱢᱚᱡᱽ ᱢᱚᱡᱽ ᱠᱟᱛᱷᱟ ᱩᱱᱤ ᱵᱩᱡᱷᱟᱹᱣᱟᱭ ᱠᱟᱱᱟᱭ, ᱞᱟᱹᱭᱟᱭ ᱠᱟᱱᱟᱭ, ᱢᱮᱛᱟᱭ ᱠᱟᱱᱟᱭ, ᱢᱮᱱᱠᱷᱟᱱ ᱩᱱᱤ ᱡᱟᱦᱟᱸᱭ ᱠᱚᱱᱵᱷᱟᱨᱴᱮᱰ ᱦᱚᱲ ᱠᱟᱱᱟᱭ, ᱡᱟᱦᱟᱸᱭ ᱜᱚᱢᱠᱮ ᱠᱟᱱᱟᱭ, ᱱᱟᱦᱟᱜ ᱵᱟᱹᱵᱩ ᱴᱩᱰᱩᱣᱟᱜ ᱠᱟᱛᱷᱟ ᱛᱷᱚᱲᱟ ᱜᱟᱱ ᱦᱚᱸ ᱵᱩᱡᱷᱟᱹᱣ ᱨᱮᱱᱟᱜ ᱵᱟᱭ ᱠᱩᱨᱩᱢᱩᱴᱩᱭᱮᱫᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱩᱱᱤᱭᱟᱜ ᱵᱚᱦᱚᱜ ᱨᱮ ᱪᱮᱫ ᱪᱟᱞᱟᱜ ᱠᱟᱱᱟ ᱢᱮᱱᱛᱮ, ᱟᱵᱚᱣᱟᱜ ᱥᱚᱢᱟᱡᱽ ᱱᱤᱭᱮᱛᱮ ᱪᱮᱫ ᱪᱟᱞᱟᱜ ᱠᱟᱱᱟ ᱢᱮᱱᱛᱮ ᱟᱯᱮ ᱵᱩᱡᱷᱟᱹᱣᱮᱫ ᱠᱟᱱ ᱜᱮᱭᱟ᱾ ᱡᱮ ᱱᱚᱜᱼᱚ ᱱᱚᱝᱠᱟ ᱛᱮᱜᱮ ᱟᱵᱚᱣᱟᱜ ᱥᱚᱢᱟᱡᱽ ᱫᱚᱠᱚ ᱡᱚᱢ ᱪᱟᱵᱟᱭᱮᱫ ᱠᱟᱱᱟ ᱱᱚᱝᱠᱟᱱ ᱦᱚᱲ ᱜᱮ, ᱱᱩᱭ ᱞᱮᱠᱟᱱ ᱦᱚᱲ ᱜᱮ ᱛᱤᱦᱤᱧ ᱟᱵᱚ ᱥᱚᱢᱟᱡᱽ ᱠᱷᱚᱡ ᱮᱴᱟᱜ ᱨᱮᱠᱚ ᱠᱚᱱᱵᱷᱟᱨᱴ ᱪᱟᱞᱟᱜ ᱠᱟᱱᱟ ᱟᱨ ᱟᱵᱚ ᱥᱚᱢᱟᱡᱽ ᱜᱟᱱᱰᱟᱨ ᱞᱮᱠᱟ ᱠᱚ ᱡᱚᱢᱮᱫ ᱠᱟᱱᱟ᱾ ᱱᱚᱣᱟ ᱠᱟᱱ ᱜᱮᱭᱟ ᱥᱟᱪᱪᱟᱭ, ᱱᱚᱣᱟ ᱠᱟᱱ ᱜᱮᱭᱟ ᱥᱟᱹᱨᱤ ᱠᱟᱛᱷᱟ᱾ ᱛᱚ ᱭᱟᱨ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱟᱱᱟ, ᱱᱚᱣᱟ ᱵᱷᱤᱰᱤᱭᱳ ᱫᱚ ᱯᱟᱨᱴ 2 ᱵᱷᱤᱰᱤᱭᱳ ᱠᱟᱱᱟ, ᱡᱟᱦᱟᱸ ᱫᱚ ᱱᱚᱣᱟ ᱵᱷᱤᱰᱤᱭᱳ ᱨᱤᱧ ᱩᱫᱩᱜ ᱟᱯᱮ ᱛᱟᱦᱮᱱᱟ, ᱱᱚᱣᱟ ᱫᱚ ᱯᱷᱟᱥᱴ ᱵᱷᱤᱰᱤᱭᱳ ᱠᱟᱱᱟ᱾ ᱟᱨ ᱱᱚᱣᱟ ᱡᱟᱦᱟᱸ ᱯᱮ ᱧᱮᱞᱮᱫ ᱠᱟᱱᱟ ᱱᱤᱛᱚᱝ, ᱱᱚᱣᱟ ᱫᱚ ᱥᱮᱠᱮᱱᱰ ᱵᱷᱤᱰᱤᱭᱳ ᱠᱟᱱᱟ᱾ ᱛᱚ ᱱᱚᱣᱟ ᱵᱷᱤᱰᱤᱭᱳ ᱨᱮ ᱡᱟᱦᱟᱸ ᱟᱯᱮ ᱵᱟᱝ ᱯᱮ ᱵᱩᱡᱷᱟᱹᱣ ᱫᱟᱲᱮ ᱠᱟᱣᱫᱟ, ᱵᱟᱝ ᱯᱮ ᱴᱷᱤᱠᱟᱹ ᱫᱟᱲᱮ ᱠᱟᱣᱫᱟ, ᱛᱮᱦᱮᱧ ᱱᱚᱣᱟ ᱵᱷᱤᱰᱤᱭᱳ ᱨᱮ ᱥᱚᱢᱯᱩᱨᱱᱚ ᱵᱷᱟᱵᱮ ᱥᱟᱱᱟᱢᱟᱜ ᱯᱮ ᱵᱟᱲᱟᱭ ᱫᱟᱲᱮᱭᱟᱜᱼᱟ ᱥᱮ ᱯᱮ ᱵᱩᱡᱷᱟᱹᱣ ᱫᱟᱲᱮᱭᱟᱜᱼᱟ᱾ ᱚᱱᱟᱛᱮ ᱟᱨᱫᱟᱥ ᱢᱮᱱᱟᱜᱼᱟ, ᱱᱮᱦᱚᱨ ᱢᱮᱱᱟᱜᱼᱟ, ᱢᱩᱪᱟᱹᱫ ᱦᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱡᱮ ᱚᱠᱟ ᱞᱮᱠᱟ ᱟᱵᱚ ᱵᱤᱱᱫᱤᱱ ᱥᱚᱢᱟᱡᱽ ᱨᱮᱱ ᱦᱚᱲ, ᱤᱥᱟᱹᱭ ᱥᱚᱢᱟᱡᱽ ᱨᱮᱱ ᱦᱚᱲ ᱠᱚ ᱚᱯᱚᱢᱟᱱᱮᱫ ᱵᱚᱱᱟ ᱥᱮ ᱠᱚ ᱵᱚᱫᱱᱟᱢᱮᱫ ᱵᱚᱱᱟ, ᱥᱮ ᱵᱚᱸᱜᱟ ᱵᱩᱨᱩ ᱠᱚ ᱚᱯᱚᱢᱟᱱᱮᱫ ᱠᱚᱣᱟ ᱥᱮ ᱠᱚ ᱵᱚᱫᱱᱟᱢᱮᱫ ᱠᱚᱣᱟ, ᱟᱨ ᱟᱵᱚ ᱪᱮᱫ ᱞᱮᱠᱟ ᱞᱟᱛᱟᱨ ᱠᱚ ᱫᱮᱠᱷᱟᱣ ᱦᱚᱪᱚᱭᱮᱫ ᱵᱚᱱᱟ ᱥᱚᱢᱟᱡᱽ ᱨᱮ᱾ ᱥᱟᱱᱟᱢ ᱠᱤᱪᱷᱩ ᱵᱤᱥᱛᱟᱨ ᱵᱷᱟᱵᱮ ᱟᱵᱚ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ ᱥᱮᱵᱚᱱ ᱵᱩᱡᱷᱟᱹᱣ ᱫᱟᱲᱮᱭᱟᱜᱼᱟ᱾ ᱥᱟᱹᱨᱤᱜᱮ ᱱᱚᱣᱟ ᱠᱚ ᱠᱟᱛᱷᱟ ᱟᱸᱡᱚᱢ ᱠᱟᱛᱮ ᱡᱟᱦᱟᱸᱭ ᱤᱥᱟᱹᱭ ᱥᱚᱢᱟᱡᱽ ᱨᱮᱱ ᱦᱚᱲ ᱢᱮᱱᱟᱜ ᱠᱚᱣᱟ, ᱞᱟᱡᱟᱣ ᱠᱚ ᱟᱹᱭᱠᱟᱹᱣ ᱮᱫᱟ ᱥᱮ ᱵᱟᱝ ᱠᱚ ᱟᱹᱭᱠᱟᱹᱣ ᱮᱫᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱩᱱᱠᱩᱣᱟᱜ ᱠᱟᱛᱷᱟ ᱵᱟᱛᱨᱟ ᱟᱸᱡᱚᱢ ᱠᱟᱛᱮ ᱤᱧ ᱜᱮ ᱞᱟᱡᱟᱣ ᱤᱧ ᱟᱹᱭᱠᱟᱹᱣ ᱮᱫᱟ ᱟᱨ ᱫᱩᱠ ᱦᱚᱸᱧ ᱟᱹᱭᱠᱟᱹᱣ ᱮᱫᱟ ᱟᱨ ᱠᱚᱥᱴᱚ ᱦᱚᱸᱧ ᱵᱩᱡᱷᱟᱹᱣ ᱮᱫᱟ᱾ ᱛᱚ ᱟᱯᱮ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱢᱟᱫᱽᱫᱷᱚᱢ ᱛᱮ ᱱᱤᱦᱟᱹᱛ ᱯᱮ ᱵᱟᱲᱟᱭ ᱦᱚᱪᱚ ᱵᱚᱱᱟ, ᱴᱷᱤᱠ ᱜᱮᱭᱟ? ᱪᱚᱞᱚ ᱮᱱᱠᱷᱟᱱ ᱯᱟᱨᱴ 2 ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱯᱟᱨᱴ 2 ᱠᱟᱛᱷᱟ ᱡᱟᱦᱟᱸ ᱠᱟᱱᱟ, ᱵᱷᱚᱭᱮᱥ ᱠᱚᱞ ᱨᱮᱠᱚᱨᱰᱤᱝ ᱡᱟᱦᱟᱸ ᱠᱟᱱᱟ, ᱯᱟᱹᱦᱤᱞ ᱨᱮ ᱚᱱᱟ ᱵᱚᱱ ᱟᱸᱡᱚᱢ ᱯᱟᱦᱟᱞᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱜᱮ ᱮᱱᱦᱚᱸ ᱚᱱᱟ ᱡᱟᱢᱟ ᱵᱟᱱᱫᱤ ᱱᱚᱢᱵᱚᱨ ᱢᱟ ᱦᱮᱱᱟᱜᱼᱟ ᱢᱟᱹᱡᱷᱤ ᱨᱮᱭᱟᱜ ᱡᱩᱫᱟᱹ ᱜᱮ ᱟᱵᱚ ᱥᱮᱫ ᱢᱟ, ᱱᱚᱛᱮ ᱨᱮᱫᱚ ᱵᱚᱨᱚᱝ ᱵᱟᱹᱱᱩᱜᱼᱟ, ᱱᱚᱣᱟ ᱯᱚᱥᱪᱤᱢ ᱵᱟᱝᱜᱟᱞ ᱨᱮᱫᱚ᱾ ᱟᱵᱚ ᱥᱮᱫ ᱢᱟ ᱢᱟᱹᱡᱷᱤ ᱡᱳᱛ ᱦᱮᱱᱟᱜ, ᱯᱨᱚᱫᱷᱟᱱᱤ ᱡᱳᱛ᱾ ᱦᱮᱸ, ᱟᱫᱚ ᱚᱱᱟ ᱢᱟ ᱩᱱᱤ ᱜᱮ ᱪᱟᱥ᱾ ᱟᱨ ᱴᱷᱤᱠ ᱜᱮᱭᱟ, ᱟᱸᱡᱚᱢ ᱞᱤᱫᱟᱹᱧ ᱵᱚᱞᱮ ᱵᱮᱛᱚᱱ ᱠᱚ ᱮᱢᱟ ᱠᱚᱣᱟ, ᱟᱫᱚ ᱚᱱᱟ ᱡᱩᱢᱤ ᱫᱚᱠᱚ ᱪᱷᱟᱰᱟ ᱠᱚᱣᱟ᱾ ᱟᱫᱚ ᱚᱱᱠᱟᱱᱟᱜ ᱟᱹᱣᱨᱤ ᱦᱩᱭᱩᱜᱼᱟ ᱱᱤᱛ ᱫᱷᱟᱹᱨᱤᱡ ᱫᱚ᱾ ᱟᱫᱚ ᱪᱮᱫ ᱦᱚᱸ ᱵᱟᱝ ᱪᱤᱠᱟᱹᱜᱼᱟ ᱢᱚᱦᱟᱥᱚᱭ, ᱟᱢ ᱯᱟᱹᱛᱭᱟᱹᱜ ᱢᱮ, ᱮᱠᱫᱚᱢ ᱡᱤᱥᱩ ᱯᱟᱸᱡᱟᱭ ᱯᱮ, ᱢᱟ ᱟᱢᱟᱜ ᱚᱲᱟᱜ ᱦᱚᱸ ᱮᱠᱫᱚᱢ ᱵᱚᱫᱚᱞ ᱩᱛᱟᱹᱨᱚᱜᱼᱟ᱾ ᱵᱟ ᱫᱚ ᱢᱤᱫ ᱥᱮᱫ ᱠᱷᱚᱡ ᱧᱮᱞ ᱮᱫᱟ ᱵᱚᱞᱮ ᱟᱵᱚᱨᱮᱱ ᱜᱚᱰᱮᱛ ᱠᱚ ᱤᱥᱟᱹᱭᱚᱜ ᱠᱟᱱᱟ, ᱱᱟᱭᱠᱮ ᱵᱟᱵᱟ ᱚᱠᱚᱭ ᱟᱛᱳ ᱨᱮ ᱯᱩᱡᱟᱹ ᱯᱟᱴ ᱞᱟᱹᱜᱤᱫ ᱩᱱᱠᱩ ᱦᱚᱸᱠᱚ ᱤᱥᱟᱹᱭᱚᱜ ᱠᱟᱱᱟ᱾ ᱢᱟᱹᱡᱷᱤ ᱵᱟᱵᱟ ᱦᱚᱸᱠᱚ ᱮᱠᱫᱚᱢ ᱤᱥᱟᱹᱭᱚᱜ ᱠᱟᱱᱟ, ᱟᱹᱰᱤ ᱟᱸᱴ ᱠᱚ ᱵᱷᱟᱜᱮᱭᱮᱫᱟ, ᱚᱱᱟ ᱫᱚ ᱡᱤᱥᱩ ᱜᱮ ᱮᱦᱚᱵ ᱠᱟᱱᱟ, ᱟᱠᱚ ᱛᱮᱫᱚ ᱵᱟᱝ᱾ ᱟᱸᱡᱚᱢ ᱢᱮ ᱥᱮ, ᱢᱟᱹᱡᱷᱤ ᱵᱟᱵᱟ ᱦᱚᱸᱠᱚ ᱤᱥᱟᱹᱭᱚᱜ ᱠᱟᱱᱟ᱾ ᱟᱫᱚ ᱛᱚᱵᱮ ᱟᱵᱚᱣᱟᱜ ᱚᱱᱟ ᱢᱟᱹᱡᱷᱤ ᱛᱷᱟᱱ, ᱡᱟᱦᱮᱨ ᱛᱷᱟᱱ ᱨᱮᱫᱚ ᱚᱠᱚᱭ ᱯᱩᱡᱟᱹ ᱯᱟᱴᱟ, ᱚᱠᱚᱭ ᱰᱚᱵᱚᱜ ᱡᱚᱦᱟᱨᱟ, ᱡᱩᱫᱤ ᱡᱚᱛᱚ ᱦᱚᱲ ᱵᱚᱱ ᱤᱥᱟᱹᱭ ᱪᱟᱵᱟᱜ ᱠᱷᱟᱡ ᱫᱚ? ᱚᱸᱰᱮ ᱰᱚᱵᱚᱜ ᱡᱚᱦᱟᱨ ᱠᱟᱛᱮ ᱫᱚ ᱞᱚᱥ ᱦᱮᱱᱟᱜᱼᱟ ᱟᱹᱰᱤ ᱡᱟᱹᱥᱛᱤ᱾ ᱟᱢ ᱟᱨ ᱤᱧ ᱞᱟᱝ ᱜᱟᱞᱢᱟᱨᱟᱣ ᱠᱟᱱᱟ, ᱵᱩᱡᱷᱟᱹᱣ ᱦᱚᱪᱚᱭᱮᱫ ᱢᱤᱭᱟᱹᱧ ᱛᱷᱚᱲᱟ ᱜᱟᱱ᱾ ᱵᱚᱞᱮ ᱚᱸᱰᱮ ᱫᱚ ᱞᱚᱥ ᱦᱮᱱᱟᱜᱼᱟ᱾ ᱞᱚᱥ ᱪᱮᱫ ᱞᱮᱠᱟ ᱦᱮᱱᱟᱜᱼᱟ? ᱡᱟᱦᱟᱸᱭ ᱜᱮ ᱚᱸᱰᱮ ᱟᱠᱨᱚᱢᱚᱱᱟ, ᱵᱟᱢ ᱫᱟᱲᱮᱭᱟᱜᱼᱟ᱾ ᱚᱸᱰᱮ ᱞᱟᱹᱲᱦᱟᱹᱭ ᱛᱟᱯᱟᱢᱟᱢ, ᱜᱩᱡᱩᱜᱼᱟ᱾ ᱟᱢ ᱜᱚᱡ ᱞᱮᱱᱠᱷᱟᱡ ᱢᱟ ᱟᱢ ᱠᱚ ᱟᱫᱮᱨ ᱢᱮᱭᱟ, ᱟᱨ ᱩᱱᱤ ᱜᱚᱡ ᱞᱮᱱᱠᱷᱟᱡ ᱩᱱᱤ ᱫᱚ ᱪᱤᱞᱤ ᱦᱚᱸ ᱵᱟᱭ ᱥᱟᱵ ᱫᱟᱲᱮᱭᱟᱭᱟ᱾ ᱚᱱᱮ ᱚᱱᱠᱟᱱᱟᱜ ᱠᱟᱱᱟ, ᱚᱱᱮ ᱚᱱᱠᱟ ᱦᱩᱭᱩᱜ ᱛᱮ ᱩᱡᱟᱹᱲᱚᱜᱼᱟ᱾ ᱱᱚᱜᱼᱚᱭ ᱡᱤᱣᱮᱫ ᱛᱮᱜᱮ ᱵᱟᱝ ᱩᱱᱠᱩ ᱢᱩᱥᱞᱟᱹ ᱛᱤᱱᱟᱹᱜ ᱠᱚ ᱵᱚᱞᱚᱭᱮᱱᱟ ᱯᱟᱹᱠᱩᱲ ᱮᱨᱤᱭᱟ ᱨᱮ, ᱵᱟᱝᱞᱟᱫᱮᱥ ᱨᱮᱱ ᱢᱩᱥᱞᱟᱹ ᱟᱨ ᱦᱚᱲ ᱠᱩᱲᱤ ᱥᱟᱶ ᱠᱚ ᱵᱟᱯᱞᱟᱭᱮᱱ ᱛᱮ ᱚᱱᱮ ᱡᱩᱢᱤ ᱠᱚᱠᱚ ᱦᱟᱛ ᱮᱫᱟ᱾ ᱩᱱᱠᱩ ᱪᱤᱞᱤ ᱠᱟᱱᱟ ᱠᱚ? ᱥᱟᱭᱛᱟᱱ᱾ ᱥᱟᱭᱛᱟᱱᱟᱜ ᱫᱟᱲᱮ ᱠᱟᱱᱟ ᱚᱱᱟ ᱫᱚ᱾ ᱢᱮᱱᱠᱷᱟᱱ ᱚᱸᱰᱮ ᱤᱥᱟᱹᱭ ᱦᱚᱲ ᱠᱚ ᱛᱟᱦᱮᱱ ᱠᱷᱟᱡ ᱚᱱᱠᱟᱱᱟᱜ ᱵᱟᱝ ᱦᱩᱭ ᱠᱚᱜᱼᱟ᱾ ᱟᱫᱚ ᱟᱹᱰᱤ ᱢᱤᱫ ᱵᱟᱨ ᱤᱥᱟᱹᱭ ᱦᱚᱲ᱾ ᱟᱞᱮ ᱥᱮᱫ ᱚᱱᱛᱮᱢ ᱥᱮᱱ ᱞᱮᱱᱠᱷᱟᱡ ᱡᱷᱟᱲᱠᱷᱚᱸᱰ ᱫᱩᱢᱠᱟ ᱮᱨᱤᱭᱟ ᱥᱮᱫ, ᱟᱫᱷᱟ ᱟᱛᱳ ᱫᱚ ᱮᱠᱫᱚᱢ ᱵᱟᱥᱛᱤ ᱵᱟᱥᱛᱤ ᱤᱥᱟᱹᱭ ᱦᱚᱲ ᱦᱮᱱᱟᱜ ᱠᱚᱣᱟ᱾ ᱟᱹᱰᱤ ᱜᱮ ᱢᱤᱫ ᱵᱟᱨ ᱟᱛᱳ ᱨᱮ ᱵᱟᱹᱱᱩᱜ ᱠᱚᱣᱟ, ᱩᱱᱠᱩ ᱢᱟᱹᱡᱷᱤ ᱯᱟᱨᱟᱱᱤᱠ ᱜᱚᱰᱮᱛ ᱠᱚᱜᱮ, ᱟᱨ ᱵᱟᱠᱷᱟᱡ ᱡᱚᱛᱚ ᱦᱚᱲ ᱞᱮᱠᱟ ᱤᱥᱟᱹᱭ ᱪᱟᱵᱟ᱾ ᱟᱨ ᱯᱩᱱᱭᱟ ᱢᱚᱬᱮ ᱜᱚᱴᱮᱡ ᱟᱛᱳ ᱯᱤᱪᱷᱟᱹ ᱜᱤᱨᱡᱟᱹ ᱚᱲᱟᱜ, ᱯᱩᱱᱭᱟ ᱢᱚᱬᱮ ᱜᱚᱴᱮᱡ ᱟᱛᱳ ᱵᱟᱫ ᱜᱤᱨᱡᱟᱹ ᱚᱲᱟᱜ, ᱚᱱᱠᱟ ᱟᱹᱰᱤ ᱟᱸᱴ ᱠᱚ ᱤᱭᱟᱹ ᱠᱮᱫᱟ᱾ ᱚᱲᱟᱜ ᱠᱚᱫᱚ᱾ ᱦᱮᱸ᱾ ᱵᱚᱞᱮ, ᱟᱸᱡᱚᱢ ᱞᱮᱢ᱾ ᱟᱢᱮᱢ ᱱᱚᱛᱮᱢ ᱚᱨ ᱞᱮᱱᱠᱷᱟᱡ ᱵᱟᱝ, ᱜᱤᱨᱡᱟᱹ ᱤᱥᱟᱹᱭ ᱞᱮᱱᱠᱷᱟᱡ ᱮᱢ ᱧᱮᱞ ᱢᱮ, ᱡᱚᱛᱚ ᱦᱚᱲ ᱚᱱᱟ ᱯᱚᱛᱨᱚᱠᱟᱨ ᱛᱮᱢ ᱞᱟᱹᱭ ᱠᱚᱣᱟ, ᱤᱥᱟᱹᱭᱚᱜ ᱯᱮ᱾ ᱤᱥᱟᱹᱭᱚᱜ ᱯᱮ, ᱚᱱᱟ ᱨᱮᱭᱟᱜ ᱞᱟᱵᱷ ᱫᱚ ᱵᱟᱭᱵᱮᱞ ᱯᱟᱲᱦᱟᱣ ᱯᱮ᱾ ᱩᱱ ᱜᱷᱟᱹᱲᱤᱡ ᱫᱚ ᱛᱤᱱ ᱨᱮᱧ ᱞᱟᱹᱭᱟ, ᱤᱧ ᱫᱚ ᱫᱟᱬᱟ ᱵᱟᱲᱟᱭ ᱦᱚᱲ᱾ ᱟᱨ ᱢᱚᱴᱟᱢᱩᱴᱤ ᱫᱚ ᱮᱱᱛᱮᱢ ᱞᱟᱹᱭ ᱟᱠᱚ ᱜᱮᱭᱟ, ᱤᱧ ᱞᱟᱹᱭᱟ ᱚᱱᱠᱟᱱ ᱞᱮᱠᱟ᱾ ᱢᱮᱱᱫᱟᱹᱧ, ᱟᱫᱚ ᱜᱤᱨᱡᱟᱹ ᱚᱲᱟᱜ ᱨᱮᱵᱚᱱ ᱤᱥᱟᱹᱭ ᱛᱮᱢᱟ ᱛᱚ ᱜᱤᱨᱡᱟᱹ ᱨᱮᱵᱚᱱ ᱵᱟᱯᱞᱟᱜᱼᱟ, ᱥᱮ ᱵᱟᱝ? ᱦᱮᱸ, ᱵᱟᱠᱷᱟᱡ ᱫᱚ᱾ ᱟᱨ ᱦᱤᱱᱫᱩ ᱛᱮᱢᱟ ᱢᱚᱱᱫᱤᱨ ᱨᱮᱠᱚ ᱵᱟᱯᱞᱟᱜᱼᱟ᱾ ᱟᱨ ᱟᱵᱚ ᱛᱮ ᱟᱵᱚᱣᱟᱜ ᱚᱠᱟ ᱢᱟᱨᱮ ᱦᱚᱨᱟ ᱞᱮᱠᱟ, ᱢᱟᱨᱮ ᱫᱷᱚᱨᱚᱢ ᱛᱟᱵᱚᱱ ᱟᱵᱚᱣᱟᱜ ᱟᱥᱚᱞᱟᱜ, ᱚᱱᱟ ᱢᱟ ᱤᱭᱟᱹ ᱨᱮᱵᱚᱱ ᱵᱟᱯᱞᱟᱜᱼᱟ᱾ ᱛᱮ ᱚᱱᱟ ᱟᱵᱚᱣᱟᱜ ᱥᱟᱱᱛᱟᱞ ᱥᱚᱢᱟᱡᱽ ᱨᱮ ᱟᱹᱛᱩ ᱨᱮᱜᱮ ᱵᱚᱱ ᱵᱟᱯᱞᱟᱜᱼᱟ, ᱥᱮ ᱵᱟᱝ? ᱦᱮᱸ, ᱚᱱᱟ ᱢᱟ ᱫᱟᱹᱣᱲᱟᱹ ᱠᱚᱨᱮ ᱫᱮᱡ ᱠᱟᱛᱮ ᱨᱟᱭᱵᱟᱨ ᱠᱟᱛᱮ ᱵᱚᱱ ᱵᱟᱯᱞᱟᱜᱼᱟ᱾ ᱫᱟᱹᱣᱲᱟᱹ ᱪᱮᱛᱟᱱ ᱨᱮ ᱫᱮᱡ ᱠᱟᱛᱮ᱾ ᱡᱚᱛᱚ ᱨᱮᱜᱮ ᱦᱮᱱᱟᱜᱼᱟ ᱨᱟᱭᱵᱟᱨ ᱫᱚ᱾ ᱟᱫᱚ ᱢᱟᱱ ᱞᱤᱭᱟ ᱡᱚᱛᱚ ᱦᱚᱲ ᱵᱚᱱ ᱤᱥᱟᱹᱭ ᱪᱟᱵᱟᱜᱼᱟ, ᱛᱚ ᱜᱤᱨᱡᱟᱹ ᱚᱲᱟᱜ ᱨᱮᱵᱚᱱ ᱯᱩᱡᱟᱹᱭᱟ, ᱜᱤᱨᱡᱟᱹ ᱚᱲᱟᱜ ᱨᱮᱵᱚᱱ ᱵᱟᱯᱞᱟᱜᱼᱟ, ᱤᱥᱠᱮ ᱵᱟᱫ ᱡᱟᱦᱮᱨ ᱛᱷᱟᱱ, ᱢᱟᱹᱡᱷᱤ ᱛᱷᱟᱱ, ᱜᱚᱰᱮᱛ, ᱱᱟᱭᱠᱮ, ᱯᱟᱨᱟᱱᱤᱠ, ᱤᱥᱠᱮ ᱵᱟᱫ ᱫᱟᱹᱣᱲᱟᱹ, ᱨᱟᱹᱦᱤ, ᱵᱟᱯᱞᱟ ᱵᱤᱦᱟᱹ, ᱚᱱᱟ ᱠᱚᱢᱟ ᱡᱚᱛᱚ ᱟᱫ ᱪᱟᱵᱟᱜ ᱛᱟᱵᱚᱱ᱾ ᱡᱚᱛᱚ ᱠᱚ ᱚᱨ ᱦᱮᱡ ᱪᱟᱵᱟᱜᱼᱟ, ᱚᱱᱟ ᱨᱮᱜᱮ ᱡᱤᱥᱩ ᱠᱚ ᱯᱟᱸᱡᱟᱭᱮᱭᱟ, ᱢᱩᱪᱟᱹᱫ ᱫᱤᱱ ᱫᱚ ᱚᱱᱟ ᱨᱮᱜᱮ ᱦᱮᱡ ᱪᱟᱵᱟᱜᱼᱟ, ᱟᱨ ᱚᱱᱟ ᱠᱚᱫᱚ ᱪᱮᱫ ᱦᱚᱸ ᱵᱟᱭ ᱠᱟᱹᱢᱤᱭᱟ᱾ ᱟᱨ ᱱᱚᱣᱟ ᱤᱥᱟᱹᱭ ᱨᱮ ᱠᱚ ᱵᱚᱞᱚ ᱪᱟᱵᱟᱜᱼᱟ, ᱡᱚᱛᱚ ᱦᱚᱲ ᱢᱤᱫ ᱢᱚᱛ ᱛᱮᱠᱚ ᱠᱚᱭᱟ, ᱤᱥᱚᱨ ᱫᱚᱭ ᱟᱸᱡᱚᱢᱟ, ᱟᱨ ᱢᱩᱥᱠᱤᱞᱟᱜ ᱪᱮᱫ ᱦᱚᱸ ᱵᱟᱝ ᱦᱩᱭᱩᱜᱼᱟ᱾ ᱚᱱᱟ ᱠᱚ ᱡᱟᱭᱜᱟ ᱫᱚ ᱛᱟᱦᱮᱱ ᱜᱮᱭᱟ᱾ ᱯᱩᱡᱟᱹ ᱯᱟᱴ ᱫᱚ ᱩᱱᱤ ᱫᱚ ᱞᱩᱥᱤᱯᱷᱟᱨ ᱥᱟᱭᱛᱟᱱ ᱠᱟᱱᱟᱭ᱾ ᱵᱟ, ᱟᱫᱚ ᱢᱟᱹᱡᱷᱤ ᱛᱷᱟᱱ ᱨᱮ, ᱢᱟ ᱟᱸᱡᱚᱢ ᱢᱮ, ᱢᱟᱱᱮ ᱱᱟᱭᱠᱮ ᱵᱟᱵᱟ ᱤᱥᱟᱹᱭ ᱞᱮᱱ ᱠᱷᱟᱡ ᱛᱚ ᱢᱟᱹᱡᱷᱤ ᱛᱷᱟᱱ ᱨᱮ ᱚᱠᱚᱭ ᱯᱩᱡᱟᱹᱭᱟ? ᱡᱟᱦᱮᱨ ᱛᱷᱟᱱ ᱨᱮ ᱚᱠᱚᱭ ᱯᱩᱡᱟᱹᱭᱟ? ᱜᱚᱴ ᱴᱟᱺᱰᱤ ᱨᱮ ᱚᱠᱚᱭ ᱯᱩᱡᱟᱹᱭᱟ? ᱚᱸᱰᱮ ᱫᱚᱢ ᱯᱩᱡᱟᱹᱭ ᱟᱨ ᱵᱟᱢ ᱯᱩᱡᱟᱹᱭ ᱵᱟᱨᱟᱵᱟᱹᱨᱤ ᱜᱮᱭᱟ᱾ ᱟᱫᱚ ᱚᱸᱰᱮᱱ ᱠᱚ ᱵᱚᱸᱜᱟ ᱫᱚ ᱵᱟᱠᱚ ᱟᱥᱠᱮᱛᱚᱜᱼᱟ? ᱪᱮᱫ ᱦᱚᱸ ᱵᱟᱠᱚ ᱟᱥᱠᱮᱛᱚᱜᱼᱟ, ᱩᱱᱠᱩ ᱫᱟᱹᱫᱟᱹᱲ ᱦᱩᱭᱩᱜ ᱛᱟᱠᱚᱣᱟ᱾ ᱟᱫᱚ ᱠᱚ ᱫᱟᱹᱲ ᱞᱮᱠᱷᱟᱡ ᱟᱵᱚᱣᱟᱜ ᱟᱹᱛᱩ ᱥᱚᱢᱟᱡᱽ ᱫᱚ ᱵᱟᱝ ᱵᱟᱹᱲᱤᱡᱚᱜᱼᱟ? ᱪᱮᱫ ᱦᱚᱸ ᱵᱟᱝ ᱵᱟᱹᱲᱤᱡᱚᱜᱼᱟ᱾ ᱱᱟᱛᱮᱢ ᱠᱚᱭ ᱡᱚᱝ ᱤᱥᱚᱨ, ᱡᱤᱣᱮᱫ ᱤᱥᱚᱨ ᱴᱷᱮᱡ, ᱩᱱᱤ ᱢᱟ ᱡᱤᱣᱮᱫ ᱜᱮ, ᱱᱩᱠᱩ ᱢᱟ ᱢᱩᱨᱛᱤ ᱢᱟ, ᱱᱩᱠᱩ ᱢᱟ ᱫᱷᱟᱹᱨᱛᱤ ᱞᱟᱛᱟᱨ ᱯᱟᱛᱟᱞᱯᱩᱨᱤ ᱨᱮᱱ ᱠᱟᱱ ᱠᱚ᱾ ᱩᱱᱠᱩ ᱫᱚᱠᱚ ᱯᱟᱛᱟᱞᱯᱩᱨᱤ ᱨᱮᱱ ᱠᱟᱱᱟ, ᱡᱚᱛᱚ ᱜᱚᱡ ᱢᱚᱨᱟ ᱦᱚᱲ ᱠᱟᱱᱟ ᱠᱚ, ᱪᱮᱫ ᱫᱟᱲᱮ ᱦᱚᱸ ᱵᱟᱹᱱᱩᱜᱼᱟ ᱤᱥᱚᱨ ᱴᱷᱮᱡ ᱠᱷᱚᱡ ᱫᱚ᱾ ᱚᱱᱠᱟᱱᱟᱜ ᱠᱟᱱᱟ᱾ ᱟᱫᱚ ᱚᱱᱠᱟ ᱜᱮ ᱟᱸᱡᱚᱢ ᱢᱮ ᱛᱮ ᱢᱟᱥᱮ᱾ ᱦᱮᱸ, ᱢᱟ ᱞᱟᱹᱭ ᱢᱮ᱾ ᱢᱤᱫᱴᱮᱡ ᱤᱧ ᱨᱮᱱ ᱜᱟᱛᱮ ᱠᱚᱲᱟ ᱢᱮᱱᱟᱭᱟ, ᱦᱮᱸ᱾ ᱦᱮᱸ᱾ ᱟᱫᱚ ᱩᱱᱤ ᱜᱟᱛᱮ ᱠᱚᱲᱟ ᱫᱚ ᱵᱤᱫᱤᱱ ᱠᱟᱱᱟᱭ, ᱵᱚᱞᱮ ᱟᱵᱚᱣᱟᱜ ᱵᱤᱫᱤᱱ ᱫᱷᱚᱨᱚᱢ ᱵᱟᱞᱟ᱾ ᱦᱮᱸ, ᱦᱮᱸ᱾ ᱟᱨ ᱚᱠᱚᱭ ᱵᱟᱹᱦᱩ ᱠᱩᱲᱤ ᱧᱟᱢᱮ ᱠᱟᱱᱟ ᱦᱟᱸᱜ, ᱩᱱᱤ ᱫᱚ ᱤᱥᱟᱹᱭ ᱫᱷᱚᱨᱚᱢ ᱨᱮᱱ ᱠᱟᱱᱟ᱾ ᱦᱮᱸ᱾ ᱟᱫᱚ ᱩᱱᱤ ᱠᱚᱲᱟ ᱦᱚᱲᱮ ᱚᱱᱠᱟᱭᱮᱫᱟ ᱵᱚᱞᱮ, ᱟᱢ ᱟᱞᱮ ᱚᱲᱟᱜ ᱮᱢ ᱦᱤᱡᱩᱜ ᱠᱷᱟᱡ ᱫᱚ ᱤᱧᱟᱹᱜ ᱫᱷᱚᱨᱚᱢ ᱟᱯᱱᱟᱨ ᱦᱩᱭᱩᱜ ᱛᱟᱢᱟ᱾ ᱟᱫᱚ ᱩᱱᱤ ᱠᱩᱲᱤ ᱦᱚᱲᱮ ᱢᱮᱱᱫᱟ, ᱵᱟᱝ, ᱟᱯᱮ ᱚᱲᱟᱜ ᱤᱧ ᱪᱟᱞᱟᱜ ᱠᱷᱟᱡ ᱫᱚ ᱟᱯᱮ ᱤᱥᱟᱹᱭᱚᱜ ᱢᱮ, ᱟᱨ ᱵᱟᱠᱷᱟᱡ ᱟᱢ ᱤᱥᱟᱹᱭᱚᱜ ᱢᱮ, ᱛᱚᱵᱮ ᱜᱤᱧ ᱡᱟᱶᱟᱭᱚᱜᱼᱟ ᱟᱢ ᱴᱷᱮᱱ᱾ ᱴᱷᱤᱠ ᱜᱮ ᱞᱟᱹᱭᱫᱟ, ᱚᱱᱟ ᱫᱚ ᱟᱹᱰᱤ ᱵᱷᱟᱹᱜᱤᱭᱟ᱾ ᱦᱮᱸ᱾ ᱚᱱᱟ ᱤᱥᱚᱨᱟᱜ ᱠᱟᱛᱷᱟ ᱵᱟᱢ ᱨᱟᱹᱯᱩᱫ ᱫᱟᱲᱮᱭᱟᱜᱼᱟ᱾ ᱟᱫᱚ ᱚᱱᱟᱜᱮ ᱵᱚᱞᱮ, ᱟᱨ ᱢᱤᱫᱴᱮᱡ ᱟᱞᱮ ᱟᱹᱛᱩ ᱨᱮᱱ ᱠᱩᱲᱤ ᱢᱮᱱᱟᱭᱟ, ᱩᱱᱤ ᱫᱚ ᱵᱤᱫᱤᱱ ᱫᱷᱚᱨᱚᱢ ᱨᱮᱱ ᱠᱟᱱᱟ᱾ ᱩᱱᱤ ᱫᱚ ᱤᱥᱟᱹᱭ ᱚᱲᱟᱜ ᱨᱮ ᱡᱟᱶᱟᱭᱮᱱᱟ ᱟᱨ ᱤᱥᱟᱹᱭᱮᱱᱟ᱾ ᱟᱫᱚ ᱤᱧᱟᱹᱜ ᱢᱮᱱ ᱡᱚᱝ ᱫᱚ ᱠᱟᱱᱟ, ᱵᱚᱞᱮ ᱢᱤᱫᱴᱮᱡ ᱵᱤᱫᱤᱱ ᱠᱩᱲᱤ ᱤᱥᱟᱹᱭ ᱚᱲᱟᱜ ᱨᱮ ᱪᱟᱞᱟᱣ ᱠᱟᱛᱮ ᱡᱟᱶᱟᱭ ᱠᱟᱛᱮ ᱮ ᱤᱥᱟᱹᱭᱚᱜ ᱠᱟᱱᱟ, ᱛᱚ ᱢᱤᱫᱴᱮᱡ ᱤᱥᱟᱹᱭ ᱠᱩᱲᱤ ᱵᱤᱫᱤᱱ ᱚᱲᱟᱜ ᱨᱮ ᱡᱟᱶᱟᱭ ᱠᱟᱛᱮ ᱪᱮᱫᱟᱜ ᱵᱟᱭ ᱵᱤᱫᱤᱱᱚᱜᱼᱟ? ᱵᱟᱠᱚ ᱵᱤᱫᱤᱱᱚᱜᱼᱟ ᱢᱟᱦᱟᱥᱚᱭ, ᱟᱹᱰᱤ ᱟᱸᱴ ᱜᱚᱜ ᱠᱟᱛᱷᱟ, ᱟᱹᱰᱤ ᱠᱮᱴᱮᱡ ᱟᱜ ᱠᱟᱱᱟ᱾ ᱪᱮᱫᱟᱜ ᱵᱟᱠᱚ ᱵᱤᱫᱤᱱᱚᱜᱼᱟ ᱵᱚᱞᱮ, ᱚᱱᱟ ᱵᱟᱲᱟᱭ ᱥᱟᱱᱟᱭᱤᱫᱤᱧ ᱠᱟᱱᱟ᱾ ᱚᱱᱟ ᱤᱭᱟᱹᱛᱮ ᱵᱟᱠᱚ ᱵᱤᱫᱤᱱᱚᱜᱼᱟ, ᱤᱥᱚᱨ ᱫᱚᱢ ᱪᱷᱤ ᱵᱟᱝᱮ ᱠᱟᱱᱟ ᱟᱢ ᱫᱚ᱾ ᱡᱤᱣᱮᱫ ᱤᱥᱚᱨ ᱵᱟᱵᱟ, ᱚᱠᱚᱭ ᱫᱚ ᱟᱢ ᱠᱟᱹᱴᱤᱡ ᱠᱷᱚᱡ ᱢᱩᱪᱟᱹᱫ ᱞᱟᱰᱟᱜ ᱞᱩᱰᱩᱜ ᱫᱷᱟᱹᱨᱤᱡ ᱟᱢ ᱫᱚ ᱦᱟᱲᱟᱢ ᱵᱩᱰᱷᱤ ᱫᱷᱟᱹᱨᱤᱡ ᱮ ᱧᱮᱞ ᱢᱮᱭᱟ᱾ ᱩᱱᱤ ᱤᱥᱚᱨ ᱴᱷᱮᱡ ᱠᱷᱚᱡ ᱮᱢ ᱵᱟᱧᱪᱟᱣ ᱞᱮᱱᱠᱷᱟᱡ, ᱟᱫᱚ ᱟᱢ ᱫᱚ ᱥᱟᱭᱛᱟᱱᱟᱜ ᱦᱟᱛ ᱨᱮᱢ ᱯᱟᱲᱟᱜᱼᱟ᱾ ᱟᱨ ᱥᱟᱭᱛᱟᱱ ᱫᱚ ᱱᱚᱨᱚᱠ ᱥᱮᱸᱜᱮᱞ ᱮ ᱤᱫᱤ ᱢᱮᱭᱟ᱾ ᱥᱟᱭᱛᱟᱱ ᱫᱚ ᱚᱠᱚᱭ ᱠᱟᱱᱟ ᱢᱟᱥᱮ? ᱥᱟᱭᱛᱟᱱ ᱫᱚ ᱩᱱᱤ ᱞᱩᱥᱤᱯᱷᱚᱨ ᱠᱟᱱᱟᱭ, ᱚᱠᱚᱭ ᱵᱚ ᱯᱩᱡᱟᱹᱣᱟᱭ ᱠᱟᱱ᱾ ᱟᱵᱚ ᱦᱚᱲ ᱢᱟ ᱟᱭᱢᱟ ᱵᱚ ᱧᱩᱛᱩᱢ ᱠᱟᱫᱮᱭᱟ ᱛᱚ, ᱢᱟᱨᱟᱝ ᱵᱩᱨᱩ, ᱪᱤᱞᱤ ᱠᱚᱪᱚ, ᱡᱟᱦᱮᱨ ᱮᱨᱟ ᱠᱚ᱾ ᱟᱵᱚ ᱦᱚᱲ ᱛᱮᱢᱟ᱾ ᱢᱮᱱᱠᱷᱟᱱ ᱵᱟᱭᱵᱮᱞ ᱨᱮ ᱦᱮᱱᱟᱜ, ᱩᱱᱤ ᱫᱚ ᱞᱩᱥᱤᱯᱷᱚᱨ ᱥᱟᱭᱛᱟᱱ ᱠᱟᱱᱟ, ᱱᱚᱣᱟ ᱫᱷᱟᱹᱨᱛᱤ ᱨᱮᱱ ᱟᱹᱰᱤ ᱢᱟᱨᱟᱝ ᱥᱟᱭᱛᱟᱱ, ᱚᱠᱚᱭ ᱫᱚ ᱩᱱᱤᱭᱟᱜ ᱡᱟᱸᱜᱟ ᱠᱷᱚᱡ ᱟᱨ ᱵᱟᱠᱚ ᱚᱪᱚᱜ ᱫᱟᱲᱮᱭᱟᱜᱼᱟ, ᱩᱱᱟᱹᱜ ᱠᱟᱡᱟᱠ ᱮ ᱛᱚᱞ ᱢᱮᱭᱟ᱾ ᱚᱱᱟ ᱠᱩᱲᱤ ᱠᱚᱲᱟ ᱠᱚ ᱜᱟᱛᱮᱜ ᱠᱟᱱᱟ ᱪᱮᱫ ᱛᱮ? ᱚᱱᱟ ᱥᱟᱭᱛᱟᱱᱟᱜ ᱵᱩᱫᱽᱫᱷᱤ ᱛᱮ᱾ ᱚᱸᱰᱮ ᱢᱟ ᱵᱟᱹᱲᱤᱡ ᱪᱚᱞᱚᱱ ᱟᱹᱣᱨᱤ ᱵᱟᱯᱞᱟ ᱠᱷᱚᱡ ᱠᱚ ᱮᱦᱚᱵ ᱫᱟ ᱛᱚ᱾ ᱟᱫᱚ ᱮᱠᱫᱚᱢ ᱯᱟᱹᱛᱭᱟᱹᱣ ᱠᱚᱜ ᱢᱮ, ᱚᱱᱟ ᱯᱩᱡᱟᱹ ᱯᱟᱴ, ᱢᱟᱹᱡᱷᱤ ᱛᱷᱟᱱ, ᱡᱟᱦᱮᱨ ᱛᱷᱟᱱ ᱫᱚ ᱵᱮᱠᱟᱨ ᱜᱮᱭᱟ᱾ ᱚᱱᱟ ᱢᱟ ᱟᱹᱛᱩ ᱨᱮᱭᱟᱜ ᱫᱷᱚᱱ, ᱚᱱ ᱫᱷᱚᱱ ᱠᱟᱱᱛᱮ ᱛᱟᱦᱮᱱ ᱜᱮᱭᱟ᱾ ᱟᱢ ᱚᱱᱟᱜᱮ ᱢᱟᱥᱚᱭ, ᱪᱮᱫ ᱠᱚ ᱢᱮᱱᱟ, ᱟᱹᱰᱤ ᱦᱩᱫᱤᱥ ᱨᱮᱢ ᱯᱟᱲᱟᱣ ᱦᱚᱪᱚ ᱠᱤᱫᱤᱧᱟ᱾ ᱟᱹᱰᱤ ᱢᱚᱡᱽ ᱤᱧ ᱞᱟᱹᱭᱟᱢ ᱠᱟᱱᱟ, ᱢᱟᱥᱮ ᱱᱚᱜᱼᱚᱭ ᱟᱸᱡᱚᱢ ᱢᱮ, ᱟᱹᱰᱤ ᱢᱚᱡᱽ ᱤᱧ ᱞᱟᱹᱭᱟᱢ ᱠᱟᱱᱟ᱾ ᱟᱨ ᱡᱟᱦᱟᱸ ᱛᱤᱱᱟᱹᱜ ᱛᱮ ᱯᱚᱛᱨᱚᱠᱟᱨᱮᱢ ᱫᱟᱬᱟᱱᱟ ᱟᱢ, ᱤᱧ ᱠᱚᱭ ᱡᱚᱝ ᱤᱧ ᱪᱮᱫ ᱢᱟ ᱵᱟᱨ ᱠᱟᱛᱷᱟ ᱛᱮ ᱠᱚᱭ ᱢᱮ, ᱮ ᱡᱤᱥᱩ, ᱤᱧ ᱡᱟᱦᱟᱸ ᱛᱮᱜᱮᱧ ᱪᱟᱞᱟᱜ, ᱟᱢ ᱫᱚ ᱤᱧ ᱥᱟᱶ ᱨᱮ ᱛᱟᱦᱮᱱ ᱢᱮ ᱟᱨ ᱜᱚᱲᱚᱣᱟᱹᱧ ᱢᱮ, ᱟᱨ ᱟᱢᱟᱜ ᱦᱚᱨ ᱛᱮ ᱟᱹᱭᱩᱨᱤᱧ ᱞᱟᱹᱜᱤᱫ ᱡᱟᱹᱥᱛᱤ ᱫᱟᱲᱮ ᱦᱚᱪᱚᱭᱤᱧ ᱢᱮ᱾ ᱤᱱᱟᱹ ᱠᱚ ᱠᱚᱭ ᱢᱮ᱾ ᱟᱨ ᱵᱟᱭᱵᱮᱞ ᱟᱢ ᱴᱷᱮᱢᱟ ᱠᱟᱜ ᱢᱮ ᱵᱮᱜᱽ ᱨᱮ᱾ ᱟᱫᱚ ᱚᱱᱟᱜᱮ ᱵᱚᱞᱮ ᱵᱷᱟᱵᱽᱱᱟᱧ ᱟᱹᱭᱠᱟᱹᱣ ᱮᱫᱟ, ᱵᱚᱞᱮ ᱢᱟᱱᱮ ᱡᱚᱛᱚ ᱵᱚᱱ ᱤᱥᱟᱹᱭ ᱪᱟᱵᱟᱜᱼᱟ ᱮᱠᱫᱚᱢ, ᱛᱚᱵᱮ᱾ ᱮᱠᱫᱚᱢ ᱤᱥᱟᱹᱭ ᱪᱟᱵᱟᱜ ᱯᱮ ᱡᱚᱛᱚ ᱦᱚᱲ, ᱪᱮᱫ ᱦᱚᱸ ᱵᱟᱝ ᱪᱤᱠᱟᱹᱜᱼᱟ᱾ ᱱᱚᱣᱟ ᱫᱩᱱᱤᱭᱟᱹ ᱫᱷᱟᱹᱨᱛᱤ ᱢᱤᱫ ᱫᱤᱱ ᱪᱟᱵᱟᱜᱼᱟ, ᱩᱱ ᱨᱮᱫᱚᱢ ᱪᱤᱠᱟᱹᱭᱟ ᱟᱢ ᱫᱚ ᱟᱨ ᱤᱧ ᱫᱚ? ᱵᱚᱞᱮ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱡ ᱵᱚᱞᱮ ᱟᱵᱚᱣᱟᱜ ᱥᱟᱱᱛᱟᱞ ᱥᱚᱢᱟᱡᱽ ᱢᱟ ᱥᱟᱱᱟᱢ ᱟᱫ ᱪᱟᱵᱟᱜ ᱛᱟᱵᱚᱱ᱾ ᱪᱮᱫ ᱥᱟᱱᱛᱟᱲ ᱥᱚᱢᱟᱡᱽ ᱤᱱᱠᱟ ᱜᱮ ᱛᱟᱦᱮᱱᱟ, ᱪᱮᱫ ᱦᱚᱸ ᱵᱟᱝ ᱟᱫᱚᱜᱼᱟ᱾ ᱡᱚᱛᱚ ᱦᱚᱲ ᱱᱚᱣᱟ ᱵᱚᱱ ᱯᱩᱡᱟᱹ ᱜᱤᱨᱡᱟᱹᱜᱼᱟ᱾ ᱯᱟᱴ ᱛᱮᱜᱮ ᱵᱚᱨᱚᱝ ᱵᱚ ᱟᱫᱟ, ᱯᱩᱡᱟᱹ ᱯᱟᱴ ᱨᱮᱵᱚ ᱦᱟᱺᱰᱤ ᱜᱩᱫᱟᱢ ᱫᱟ, ᱯᱟᱹᱣᱨᱟᱹ ᱜᱩᱫᱟᱢ ᱫᱟ, ᱵᱚ ᱚᱲᱟᱜ ᱯᱤᱪᱷᱟᱹ ᱵᱚ ᱫᱚᱦᱚ ᱡᱚᱝ ᱠᱟᱱᱟ᱾ ᱵᱟᱝ ᱟᱸᱡᱚᱢ ᱢᱮ ᱥᱮ, ᱵᱚᱞᱮ ᱥᱟᱱᱛᱟᱲ ᱥᱚᱢᱟᱡᱽ ᱱᱚᱝᱠᱟ ᱛᱮ ᱟᱫᱚᱜᱼᱟ, ᱡᱟᱦᱮᱨ ᱛᱷᱟᱱ ᱦᱚᱸ ᱰᱷᱤᱞᱟᱹᱜᱼᱟ, ᱢᱟᱹᱡᱷᱤ ᱛᱷᱟᱱ ᱦᱚᱸ ᱰᱷᱤᱞᱟᱹᱜᱼᱟ, ᱥᱚᱨᱦᱟᱭ, ᱵᱟᱦᱟ ᱯᱚᱨᱚᱵᱽ, ᱠᱟᱨᱟᱢ ᱵᱤᱱᱛᱤ, ᱵᱷᱟᱸᱰᱟᱱ᱾ ᱪᱮᱫ ᱦᱚᱸ ᱚᱱᱟ ᱠᱟᱨᱟᱢ ᱵᱤᱱᱛᱤ ᱠᱚ ᱟᱹᱣᱲᱤᱭᱟᱜ ᱜᱮᱭᱟ᱾ ᱟᱢ ᱫᱚ ᱱᱚᱣᱟ ᱡᱤᱥᱩ ᱴᱷᱮᱱ ᱠᱚᱭ ᱞᱮᱠᱷᱟᱡ ᱡᱤᱥᱩ ᱥᱟᱱᱟᱢᱟᱜ ᱮ ᱜᱚᱲᱚ ᱟᱢᱟ᱾ ᱠᱟᱨᱟᱢ ᱵᱤᱱᱛᱤ ᱠᱚ, ᱵᱷᱟᱸᱰᱟᱱ ᱠᱚ, ᱪᱷᱟᱹᱴᱭᱟᱹᱨ ᱠᱚ, ᱟᱸᱡᱚᱢ, ᱡᱚᱛᱚ ᱢᱟ ᱟᱫ ᱪᱟᱵᱟᱜ ᱛᱟᱵᱚᱱ᱾ ᱤᱥᱟᱹᱭ ᱨᱮᱫᱚ ᱵᱟᱠᱚ ᱵᱷᱟᱸᱰᱟᱱᱟ, ᱵᱚᱞᱮ ᱩᱱᱤᱭᱟᱜ ᱧᱩᱛᱩᱢ ᱧᱩᱢ ᱫᱤᱥᱟᱹᱭ ᱞᱮᱠᱟ 10-12 ᱫᱤᱱ, 15 ᱫᱤᱱ, ᱢᱟᱹᱦᱱᱟᱹ ᱫᱤᱱ ᱵᱟᱫ ᱨᱮ ᱢᱤᱥᱟᱹ ᱠᱚ ᱦᱩᱭ ᱦᱚᱪᱚᱭᱟ᱾ ᱩᱱᱠᱩ ᱚᱲᱟᱜ ᱨᱮ ᱜᱤᱨᱡᱟᱹ ᱠᱚ ᱫᱚᱦᱚᱭᱟ, ᱟᱭᱢᱟ ᱦᱚᱲ ᱠᱚ ᱪᱟᱞᱟᱜᱼᱟ᱾ ᱩᱱᱤ ᱧᱩᱛᱩᱢ ᱛᱮᱠᱚ ᱡᱚᱢ ᱧᱩ ᱪᱟᱵᱟᱭᱟ ᱟᱨ ᱠᱚ ᱠᱚᱭᱮᱭᱟ ᱩᱱᱤ ᱦᱚᱸ᱾ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱱ ᱟᱵᱚᱨᱮᱱ ᱢᱟᱹᱡᱷᱤ ᱵᱟᱵᱟ, ᱜᱚᱰᱮᱛ, ᱱᱟᱭᱠᱮ, ᱯᱟᱨᱟᱱᱤᱠ, ᱡᱚᱜᱽ ᱢᱟᱹᱡᱷᱤ, ᱢᱟᱹᱡᱷᱤ ᱛᱷᱟᱱ, ᱜᱚᱴ ᱴᱟᱺᱰᱤ, ᱚᱱᱟᱛᱮ ᱡᱟᱦᱮᱨ ᱛᱷᱟᱱ, ᱵᱟᱝ ᱵᱚᱨᱚᱝ ᱚᱱᱛᱮ ᱚᱱᱟ ᱡᱚᱛᱚ ᱵᱩᱨᱩ ᱟᱫᱚᱜ ᱫᱤᱥᱚᱢ ᱛᱟᱵᱚᱱᱟ ᱨᱮ ᱫᱚ᱾ ᱟᱹᱰᱤ ᱟᱸᱴ ᱢᱟᱯᱷᱤᱭᱟ ᱠᱚ ᱩᱰᱩᱝ ᱮᱱᱟ, ᱵᱟᱯᱮ ᱤᱥᱟᱹᱭ ᱞᱮᱱᱠᱷᱟᱱ ᱵᱟᱝ ᱮᱠᱫᱚᱢ ᱠᱚ ᱛᱟᱦᱟᱥ ᱱᱟᱦᱟᱥᱚᱜᱼᱟ ᱯᱮ᱾ ᱥᱟᱹᱨᱤ ᱩᱛᱟᱹᱨᱤᱧ ᱞᱟᱹᱭᱫᱟ, ᱛᱚ ᱵᱟᱭᱵᱮᱞ ᱨᱮ ᱚᱞ ᱥᱟᱯᱷᱟ ᱜᱮᱭᱟ᱾ ᱟᱨ ᱯᱮ ᱤᱥᱟᱹᱭ ᱞᱮᱱᱠᱷᱟᱡ, ᱰᱷᱮᱨ ᱛᱮᱫ ᱦᱚᱲ ᱯᱮ ᱤᱥᱟᱹᱭ ᱞᱮᱱᱠᱷᱟᱱ ᱩᱱᱠᱩᱣᱟᱜ ᱠᱚᱭ ᱡᱚᱝ ᱛᱮᱜᱮ ᱟᱛᱳ ᱦᱚᱸ ᱵᱟᱧᱪᱟᱜᱼᱟ᱾ ᱟᱨ ᱩᱱᱠᱩ ᱢᱟᱯᱷᱤᱭᱟ ᱦᱚᱸᱠᱚ ᱵᱚᱛᱚᱨᱚᱜᱼᱟ, ᱚᱠᱟ ᱠᱷᱚᱡ ᱪᱚ ᱩᱱᱠᱩ ᱵᱚᱛᱚᱨ ᱦᱮᱡ ᱠᱚᱜᱼᱟ ᱤᱥᱚᱨ ᱥᱮᱫ ᱠᱷᱚᱡ᱾ ᱤᱧ ᱢᱟ ᱫᱤᱥᱚᱢ ᱦᱚᱲᱤᱧ ᱢᱮᱛᱟ ᱠᱚ ᱠᱟᱱ ᱵᱚᱞᱮ ᱟᱯᱮ ᱫᱚ ᱡᱟᱦᱮᱨ ᱛᱷᱟᱱ ᱡᱩᱛ ᱛᱟᱵᱚᱱ ᱯᱮ, ᱢᱚᱡᱽ ᱛᱮ ᱡᱚᱜᱟᱣ ᱛᱟᱵᱚᱱ ᱯᱮ, ᱢᱟᱹᱡᱷᱤ ᱛᱷᱟᱱ ᱨᱮ ᱢᱚᱡᱽ ᱛᱮ ᱯᱩᱡᱟᱹ ᱯᱟᱴ ᱛᱟᱵᱚᱱ ᱯᱮ, ᱫᱤᱱᱟᱹᱢ ᱦᱤᱞᱳᱜ ᱥᱟᱯᱷᱟ ᱥᱟᱹᱯᱷᱤ ᱫᱚᱦᱚᱭ ᱛᱟᱵᱚᱱ ᱯᱮ᱾ ᱟᱵᱚᱣᱟᱜ ᱦᱚᱲ ᱫᱷᱚᱨᱚᱢ, ᱤᱥᱟᱹᱭ ᱠᱷᱚᱡ ᱜᱮ ᱡᱚᱛᱚ ᱚᱱᱟ ᱵᱟᱧᱪᱟᱣ ᱛᱟᱦᱮᱱᱟ᱾ ᱟᱵᱚᱣᱟᱜ ᱥᱟᱱᱛᱟᱲ ᱥᱚᱢᱟᱡᱽ ᱞᱮᱠᱟᱜᱮ ᱨᱟᱹᱦᱤ ᱨᱮᱵᱚᱱ ᱵᱟᱯᱞᱟᱜᱼᱟ, ᱫᱟᱹᱣᱲᱟᱹ ᱨᱮᱵᱚᱱ ᱵᱟᱯᱞᱟᱜᱼᱟ, ᱢᱟᱹᱡᱷᱤ ᱠᱚ, ᱜᱚᱰᱮᱛ ᱠᱚ, ᱱᱟᱭᱠᱮ ᱠᱚ᱾ ᱠᱚᱫᱚ ᱯᱷᱟᱹᱞᱩ ᱠᱟᱛᱷᱟ ᱠᱟᱱ ᱜᱮᱭᱟ᱾ ᱦᱟᱲᱟᱢ ᱵᱟᱵᱟᱣᱟᱜ ᱧᱮᱞ ᱪᱮᱫ ᱛᱮᱵᱚ ᱵᱮᱣᱦᱟᱨ ᱫᱟ ᱚᱱᱠᱟ ᱫᱚ, ᱵᱟᱠᱷᱟᱡ ᱫᱚ ᱚᱱᱠᱟᱱᱟᱜ ᱫᱚ ᱵᱟᱝ ᱠᱟᱱᱟ᱾ ᱟᱥᱚᱞᱟᱜ ᱫᱚ ᱠᱟᱱᱟ, ᱤᱥᱚᱨ ᱫᱚ ᱟᱵᱚ ᱢᱟᱱᱣᱟ ᱦᱟᱥᱟ ᱠᱷᱚᱡ ᱵᱮᱱᱟᱣ ᱟᱠᱟᱫ ᱵᱚᱱᱟ, ᱢᱤᱫ ᱫᱤᱱ ᱟᱨᱦᱚᱸ ᱦᱟᱥᱟ ᱨᱮᱜᱮ ᱵᱚ ᱢᱤᱞᱟᱹᱜᱼᱟ᱾ ᱦᱮᱸ, ᱵᱷᱟᱜᱮᱭᱟᱜ ᱮᱢ ᱠᱟᱹᱢᱤ ᱠᱟᱫᱟ, ᱟᱢ ᱚᱱᱟ ᱦᱟᱥᱟ ᱠᱷᱚᱡ ᱚᱱᱟ ᱡᱟᱝ ᱩᱰᱩᱝ ᱠᱟᱛᱮ ᱡᱤᱥᱩᱭ ᱚᱱᱠᱟᱭ ᱟᱥᱤᱨᱵᱟᱫᱟᱜᱼᱟ, ᱫᱷᱩᱣᱟᱹ ᱞᱮᱠᱟᱭ ᱦᱤᱡᱩᱜᱼᱟ ᱢᱟᱨᱥᱟᱞ ᱟᱢᱛᱮ᱾ ᱟᱨ ᱟᱢ ᱥᱮᱫ ᱛᱤ ᱞᱟᱦᱟᱭᱟ, ᱟᱨ ᱚᱱᱟ ᱡᱟᱝ ᱮ ᱟᱥᱤᱨᱵᱟᱫ ᱟᱛᱟᱢᱟ ᱱᱚᱝᱠᱟ ᱛᱤ ᱞᱟᱦᱟ ᱠᱟᱛᱮ, ᱮᱠᱟᱞ ᱚᱱᱟ ᱨᱟᱸᱛ ᱛᱮ ᱟᱢᱮᱢ ᱯᱮᱨᱮᱡᱚᱜᱼᱟ, ᱮᱠᱟᱞ ᱡᱤᱞ ᱜᱮ ᱦᱚᱲᱢᱚ ᱪᱟᱵᱟᱜᱼᱟ ᱚᱱᱟ ᱨᱚᱦᱚᱲ ᱡᱟᱝ ᱨᱮ᱾ ᱟᱹᱰᱤ ᱢᱩᱥᱠᱤᱞ, ᱢᱟᱥᱮ ᱦᱩᱫᱤᱥ ᱨᱮᱢ ᱯᱟᱲᱟᱣ ᱦᱚᱪᱚ ᱠᱤᱫᱤᱧᱟ᱾ ᱪᱮᱫ ᱦᱚᱸ ᱟᱞᱚᱢ ᱦᱩᱫᱤᱥᱟ, ᱤᱧ ᱞᱟᱹᱭᱟᱢ ᱠᱟᱱᱟ, ᱚᱱᱟ ᱵᱷᱟᱜᱮᱭᱟᱜ ᱤᱧ ᱞᱟᱹᱭᱟᱢ ᱠᱟᱱᱟ᱾ ᱤᱧ ᱦᱚᱸ ᱚᱞᱚᱜ ᱯᱟᱲᱦᱟᱜ ᱦᱚᱲ ᱠᱟᱱ ᱜᱤᱭᱟᱹᱧ, ᱞᱟᱦᱟ ᱫᱚ ᱵᱤᱫᱤᱱ ᱜᱮᱞᱮ ᱛᱟᱦᱮᱸ ᱠᱟᱱᱟ ᱟᱞᱮ ᱦᱚᱸ᱾ ᱟᱹᱰᱤ ᱠᱟᱹᱴᱤᱡ ᱨᱮᱧ ᱵᱟᱯᱛᱤᱥ ᱠᱟᱱᱟ, ᱤᱧ ᱦᱚᱸ ᱯᱟᱸᱪᱣᱟ ᱠᱞᱟᱥ ᱨᱤᱧ ᱯᱟᱲᱦᱟᱜ ᱠᱟᱱᱟ ᱩᱱᱨᱮ᱾ ᱚᱱᱠᱟ ᱨᱮᱢᱟ ᱛᱚ ᱵᱚᱱ ᱵᱚᱫᱚᱞ ᱪᱟᱵᱟᱜ ᱛᱟᱵᱚᱱ, ᱚᱱᱠᱟ ᱢᱟ ᱟᱵᱚᱣᱟᱜ ᱟᱥᱚᱞᱟᱜ ᱯᱟᱦᱪᱟᱱ ᱜᱮ ᱵᱟᱝ ᱛᱟᱦᱮᱱ ᱛᱟᱵᱚᱱᱟ ᱟᱹᱫᱤᱵᱟᱹᱥᱤᱭᱟᱜ ᱢᱟ᱾ ᱮᱠᱫᱚᱢ ᱟᱹᱫᱤᱵᱟᱹᱥᱤ ᱠᱷᱚᱡ ᱚᱠᱟ ᱛᱮᱦᱚᱸ ᱵᱟᱵᱚ ᱪᱟᱞᱟᱜᱼᱟ, ᱤᱧ ᱞᱟᱹᱭᱟᱢ ᱠᱟᱱᱟ᱾ ᱟᱫᱚ ᱛᱚ ᱢᱟᱱ ᱞᱤᱭᱟ, ᱟᱸᱡᱚᱢ ᱢᱮ ᱢᱟ ᱥᱮ᱾ ᱮᱠᱮᱱ ᱟᱹᱫᱤᱵᱟᱹᱥᱤ ᱠᱟᱱᱟ ᱵᱚᱱ᱾ ᱩᱱᱠᱩ ᱫᱚ ᱵᱷᱳᱴ ᱛᱮᱵᱚ ᱡᱤᱛᱟᱹᱣ ᱠᱚᱣᱟ, ᱩᱱᱠᱩ ᱦᱚᱲ ᱜᱮᱠᱚ ᱨᱚᱲ ᱮᱫᱟ, ᱱᱩᱠᱩ ᱤᱥᱟᱹᱭ ᱦᱚᱲ ᱫᱚᱠᱚ ᱵᱟᱝ ᱠᱟᱱᱟ ᱟᱹᱫᱤᱵᱟᱹᱥᱤ ᱫᱚ᱾ ᱮᱴᱟᱜ ᱫᱤᱥᱚᱢ ᱨᱮᱭᱟᱜ ᱮᱴᱟᱜ ᱵᱷᱟᱜᱽᱣᱟᱱ ᱠᱚ ᱢᱟᱱᱟᱣ ᱤᱫᱤᱭᱟ, ᱢᱮᱱᱠᱷᱟᱱ ᱚᱱᱠᱟᱱᱟᱜ ᱫᱚ ᱵᱟᱝ ᱠᱟᱱᱟ᱾ ᱵᱟᱭᱵᱮᱞᱮᱢ ᱯᱟᱲᱦᱟᱣᱟ, ᱚᱱᱟᱨᱮ ᱱᱚᱝᱠᱟᱱ ᱥᱤᱵᱤᱞ ᱥᱤᱵᱤᱞ ᱠᱟᱛᱷᱟ ᱦᱮᱱᱟᱜᱼᱟ, ᱮᱠᱫᱚᱢ ᱟᱢᱮᱢ ᱢᱮᱱ ᱠᱮᱭᱟ ᱥᱟᱹᱨᱤᱜᱮ ᱵᱟᱹᱧ ᱵᱟᱰᱟᱭ ᱠᱟᱱ ᱛᱟᱦᱮᱸᱫ᱾ ᱢᱤᱫ ᱵᱟᱨ ᱦᱚᱲ ᱠᱚ ᱢᱮᱱ ᱮᱫᱟ ᱪᱮᱫ ᱵᱚᱞᱮ ᱡᱟᱦᱮᱨ ᱛᱷᱟᱱᱮᱢ ᱟᱫᱟ, ᱢᱟᱹᱡᱷᱤ ᱛᱷᱟᱱᱮᱢ ᱟᱫᱟ, ᱰᱚᱵᱚᱜ ᱡᱚᱦᱟᱨᱮᱢ ᱟᱫᱟ, ᱫᱟᱹᱣᱲᱟᱹ ᱨᱟᱹᱦᱤᱢ ᱟᱫᱟ, ᱛᱚ ᱜᱚᱴ ᱴᱟᱺᱰᱤ ᱠᱚᱢ ᱟᱫᱟ, ᱵᱟᱯᱞᱟ ᱵᱤᱦᱟᱹᱢ ᱟᱫᱟ, ᱚᱱᱠᱟ ᱨᱮᱢᱟ ᱟᱫᱚ ᱟᱹᱫᱤᱵᱟᱹᱥᱤᱭᱟᱜ ᱯᱟᱦᱪᱟᱱ ᱜᱮ ᱪᱟᱵᱟᱜ ᱠᱟᱱ᱾ ᱚᱱᱟ ᱫᱚ ᱟᱫ ᱜᱮ ᱛᱟᱦᱮᱸ ᱠᱟᱱᱟ, ᱚᱱᱟ ᱫᱚ ᱧᱮᱞ ᱧᱮᱞ ᱛᱮᱜᱮ ᱵᱚ ᱪᱮᱫ ᱟᱠᱟᱫᱟ, ᱵᱟᱠᱷᱟᱡ ᱚᱱᱠᱟᱱᱟᱜ ᱫᱚ ᱵᱟᱝ ᱠᱟᱱᱟ᱾ ᱮᱛᱚᱦᱚᱵ ᱨᱮᱫᱚ ᱛᱟᱦᱮᱸ ᱠᱟᱱᱟ ᱚᱱᱮ ᱟᱫᱟᱢ ᱦᱟᱣᱟ ᱴᱷᱮᱡ ᱠᱷᱚᱡ᱾ ᱵᱟ, ᱟᱫᱚ ᱚᱱᱟ ᱚᱠᱟ ᱫᱚ ᱡᱟᱦᱮᱨ ᱛᱷᱟᱱ ᱢᱟᱹᱡᱷᱤ ᱛᱷᱟᱱ ᱫᱚ ᱪᱤᱠᱟᱛᱮ ᱵᱮᱱᱟᱣ ᱮᱱᱟ ᱛᱚᱵᱮ? ᱚᱱᱟ ᱫᱚ ᱚᱱᱮ ᱛᱤᱱᱟᱹᱜ ᱦᱚᱲ ᱪᱚᱠᱚ ᱫᱟᱹᱲ ᱠᱮᱫᱟ, ᱚᱱᱮ ᱤᱴᱟᱹ ᱠᱚ, ᱚᱱᱠᱟᱧ ᱟᱸᱡᱚᱢᱟ ᱠᱤᱥᱟᱹᱨ ᱠᱚ ᱞᱟᱹᱭᱟ, ᱤᱴᱟᱹ ᱠᱚ ᱜᱩᱸᱰᱟᱹ ᱠᱮᱫᱟ ᱟᱨ ᱥᱤᱸᱫᱩᱨ ᱠᱚ ᱵᱮᱱᱟᱣ ᱠᱮᱫᱟ᱾ ᱟᱫᱚ ᱫᱷᱤᱨᱤ ᱠᱚᱠᱚ ᱥᱤᱸᱫᱩᱨᱟᱜ ᱠᱟᱱᱟ ᱟᱨ ᱠᱚ ᱧᱩᱢ ᱫᱟ᱾ ᱪᱤᱞᱤ ᱠᱚᱪᱚ ᱢᱟᱨᱟᱝ ᱵᱩᱨᱩ ᱠᱚ, ᱪᱤᱞᱤ ᱜᱚᱸᱥᱟᱭ ᱮᱨᱟ ᱠᱚ, ᱪᱤᱞᱤ ᱠᱚ ᱜᱚᱸᱥᱟᱭ ᱵᱩᱨᱩ ᱠᱚ, ᱪᱤᱞᱤ ᱠᱚ ᱚᱱᱠᱟ ᱠᱚ ᱧᱩᱢ ᱠᱮᱫᱟ᱾ ᱟᱫᱚ ᱚᱱᱮ ᱠᱚ ᱵᱟᱧᱪᱟᱣᱮᱱ ᱠᱷᱟᱡ ᱫᱚ ᱟᱫᱚ ᱠᱚ ᱢᱮᱱᱫᱟ, "ᱚ, ᱴᱷᱤᱠ ᱮ ᱟᱸᱡᱚᱢ ᱠᱟᱜ ᱛᱟᱵᱚᱱᱟ᱾" ᱦᱮᱸ᱾ ᱟᱫᱚ ᱥᱮᱥ ᱨᱮᱫᱚ ᱚᱱᱟ ᱟᱢᱳᱨᱟ ᱫᱚ ᱚᱱᱟ ᱫᱤᱥᱚᱢ ᱛᱟᱦᱮᱸ ᱠᱟᱱᱟ, ᱯᱩᱡᱟᱹ ᱯᱟᱴ ᱫᱤᱥᱚᱢ᱾ ᱟᱨ ᱟᱢᱳᱨᱟ ᱟᱨ ᱜᱟᱢᱳᱨᱟ ᱚᱱᱟ ᱫᱤᱥᱚᱢ ᱫᱚᱭ ᱥᱟᱯᱷᱟ ᱠᱮᱫᱟ, ᱪᱟᱵᱟ ᱩᱛᱟᱹᱨ ᱠᱮᱫᱟ ᱚᱱᱟ ᱞᱟᱦᱟ ᱨᱮᱜᱮ ᱚᱱᱟ ᱫᱚ᱾ ᱢᱟᱥᱚᱭ, ᱚᱱᱟᱜᱮ ᱢᱟ ᱢᱟᱥᱚᱭ, ᱵᱚᱞᱮ ᱫᱟᱹᱣᱲᱟᱹ ᱨᱮᱫᱚ ᱵᱟᱠᱚ ᱵᱟᱯᱞᱟᱜᱼᱟ ᱤᱥᱟᱹᱭ ᱦᱚᱲ ᱫᱚ, ᱥᱮ ᱵᱟᱝ? ᱜᱤᱨᱡᱟᱹ ᱚᱲᱟᱜ ᱨᱮᱠᱚ ᱵᱟᱯᱞᱟᱜᱼᱟ᱾ ᱜᱤᱨᱡᱟᱹ ᱚᱲᱟᱜ ᱨᱮ ᱛᱤᱸᱜᱩ ᱠᱟᱛᱮ᱾ ᱦᱮᱸ, ᱟᱨ ᱦᱤᱱᱫᱩ ᱫᱚ ᱢᱚᱱᱫᱤᱨ ᱨᱮᱠᱚ ᱵᱟᱯᱞᱟᱜᱼᱟ᱾ ᱦᱮᱸ, ᱢᱟᱥᱮ, ᱚᱱᱟ ᱠᱚᱫᱚ ᱵᱮᱠᱟᱨ ᱜᱮᱭᱟ, ᱚᱱᱟ ᱫᱚ ᱪᱮᱫ ᱠᱚ ᱢᱮᱛᱟᱜᱼᱟ, ᱚᱱᱫᱷ ᱵᱤᱥᱣᱟᱥ᱾ ᱟᱭᱢᱟ ᱵᱤᱫᱤᱱ ᱦᱚᱲ ᱦᱚᱸᱠᱚ ᱢᱮᱱ ᱜᱮᱭᱟ ᱚᱱᱫᱷ ᱵᱤᱥᱣᱟᱥ ᱠᱟᱱ ᱛᱟᱞᱮᱭᱟ, ᱥᱟᱹᱨᱤ ᱫᱚ ᱥᱟᱹᱨᱤ ᱜᱮ᱾ ᱟᱫᱚ ᱚᱱᱠᱟᱱᱟᱜ ᱠᱟᱱᱟ᱾ ᱪᱮᱫ ᱢᱟᱥᱚᱭ, ᱟᱢ ᱵᱟᱭᱵᱮᱞ ᱯᱟᱲᱦᱟᱣ ᱢᱮᱥᱮ, ᱟᱢ ᱪᱟᱯᱟᱫ ᱜᱤᱰᱤ ᱠᱟᱜ ᱟᱢ ᱱᱟᱦᱟᱜ, ᱧᱮᱞ ᱢᱮ ᱚᱱᱟ ᱯᱚᱛᱨᱚᱠᱟᱨ ᱠᱟᱹᱢᱤ ᱦᱚᱸ᱾ ᱢᱮᱱᱟᱢ, "ᱤᱧ ᱦᱚᱧ ᱯᱟᱥᱴᱚᱨᱚᱜᱼᱟ᱾" ᱟᱨ ᱯᱟᱥᱴᱚᱨ ᱛᱮ ᱥᱟᱭ ᱥᱟᱭ ᱦᱚᱲ ᱟᱢ ᱴᱷᱮᱡ ᱠᱚ ᱪᱟᱞᱟᱜᱼᱟ᱾ ᱪᱟᱞᱟᱜᱼᱟ ᱠᱚ, ᱡᱤᱥᱩᱣᱟᱜ ᱠᱟᱛᱷᱟ ᱵᱟᱭᱵᱮᱞ ᱠᱷᱚᱱ ᱞᱟᱹᱭ ᱟᱠᱚᱣᱟ ᱟᱨ ᱠᱚᱭ ᱟᱠᱚᱣᱟᱢ, ᱦᱚᱲ ᱠᱚ ᱵᱩᱜᱤᱜᱼᱟ, ᱟᱨᱦᱚᱸ ᱞᱟᱠᱷ ᱞᱟᱠᱷ ᱦᱚᱲ ᱠᱚ ᱦᱤᱡᱩᱜᱼᱟ ᱟᱢ ᱴᱷᱮᱡ, ᱟᱨ ᱡᱚᱛᱚ ᱦᱚᱲ ᱵᱷᱟᱹᱞᱟᱹᱭ ᱨᱟᱥᱛᱟ ᱛᱮᱢ ᱟᱹᱭᱩᱨ ᱠᱚᱣᱟ᱾ ᱚᱱᱮ ᱚᱱᱟ ᱠᱟᱱ ᱜᱮᱭᱟ ᱥᱮᱨᱢᱟ ᱨᱟᱡᱽ ᱫᱚ᱾ ᱟᱢ ᱫᱚᱦᱚ ᱵᱟᱝ ᱦᱩᱭᱩᱜ ᱛᱟᱢᱟ, ᱟᱠᱚ ᱛᱮᱜᱮ ᱠᱚ ᱦᱤᱡᱩᱜᱼᱟ᱾ ᱚᱱᱟ ᱡᱤᱥᱩᱣᱟᱜ ᱫᱟᱲᱮ ᱠᱟᱱᱟ, ᱡᱤᱥᱩ ᱜᱮ ᱩᱱᱠᱩᱣᱟᱜ ᱢᱚᱱᱮᱭ ᱟᱹᱪᱩᱨ ᱛᱟᱠᱚᱣᱟ᱾ ᱵᱟᱭᱵᱮᱞ ᱨᱮ ᱚᱞ ᱦᱮᱱᱟᱜᱼᱟ ᱵᱚᱞᱮ, ᱵᱟᱠᱚ ᱵᱩᱡᱷᱟᱹᱣ ᱮᱫᱟ ᱛᱤᱱᱟᱹᱜ ᱦᱚᱲ, ᱵᱤᱫᱤᱱ ᱦᱚᱲ ᱠᱚ, ᱢᱤᱫ ᱫᱤᱱ ᱱᱟᱦᱟᱜ ᱥᱚᱱᱚᱛ ᱟᱛᱢᱟ ᱨᱮᱭᱟᱜ ᱫᱟᱲᱮ ᱱᱚᱝᱠᱟᱧ ᱰᱷᱟᱞᱟᱣ ᱪᱟᱵᱟ ᱠᱟᱜᱼᱟ, ᱚᱱᱮ ᱠᱷᱟᱹᱪᱞᱟᱹ ᱨᱮ ᱡᱟᱦᱟᱱᱟᱜ ᱵᱚ ᱠᱚᱴᱟ ᱥᱟᱯᱷᱟᱭ ᱞᱮᱠᱟ, ᱡᱚᱛᱚᱧ ᱰᱷᱟᱞᱟᱣ ᱪᱟᱵᱟᱭᱟ ᱩᱱᱠᱩ ᱵᱤᱫᱤᱱ ᱦᱚᱲ ᱴᱷᱮᱡ, ᱟᱨ ᱡᱚᱛᱚ ᱦᱚᱲ ᱮᱠᱫᱚᱢ 12 ᱜᱷᱚᱱᱴᱟ ᱵᱷᱤᱛᱨᱤ ᱛᱮ ᱤᱧ ᱠᱚ ᱟᱸᱜᱚᱪᱤᱧᱟᱹ᱾ ᱡᱚᱛᱚ ᱤᱥᱟᱹᱭ ᱦᱚᱲ ᱴᱷᱮᱡ ᱠᱚ ᱦᱮᱡ ᱪᱟᱵᱟᱜᱼᱟ ᱟᱨ ᱠᱚ ᱵᱟᱯᱛᱤᱥᱢᱟ ᱪᱟᱵᱟᱜᱼᱟ᱾ ᱚᱱᱠᱟᱱᱟᱜ ᱦᱮᱱᱟᱜ ᱢᱩᱪᱟᱹᱫ ᱨᱮᱫᱚ᱾ ᱟᱫᱚ ᱱᱤᱛᱚᱜ ᱠᱟᱹᱞᱤ ᱡᱩᱜᱽ ᱪᱟᱞᱟᱜ ᱠᱟᱱᱟ, ᱮᱱᱦᱚᱸ ᱛᱷᱚᱲᱟ ᱜᱟᱱ ᱥᱚᱢᱚᱭ ᱦᱮᱱᱟᱜᱼᱟ᱾ ᱟᱫᱚ ᱦᱤᱡᱩᱜ ᱜᱮᱭᱟᱭ ᱡᱤᱥᱩ, ᱟᱨ ᱮᱱ ᱦᱤᱞᱳᱜ ᱫᱚ ᱱᱟᱦᱟᱜ ᱧᱩᱛᱩᱜᱼᱟ ᱚᱱᱟ ᱠᱚ ᱫᱤᱱ ᱨᱮᱫᱚ᱾ ᱟᱨ ᱱᱚᱝᱠᱟ ᱦᱮᱱᱟᱜᱼᱟ ᱵᱚᱞᱮ, ᱟᱹᱰᱤ ᱠᱚᱢ ᱦᱚᱲ ᱜᱮᱵᱚ ᱥᱟᱨᱮᱡᱚᱜᱼᱟ, ᱱᱚᱜᱼᱚ ᱱᱚᱝᱠᱟ ᱦᱚᱲ ᱵᱟᱠᱚ ᱵᱩᱡᱷᱟᱹᱣ ᱫᱟ ᱛᱚ᱾ ᱚᱱᱮ ᱮᱠᱟᱞ ᱠᱚ ᱫᱟᱭᱟ ᱢᱟᱭᱟᱣᱟᱜ ᱠᱟᱱᱟ, ᱡᱟᱦᱮᱨ ᱛᱷᱟᱱ, ᱢᱟᱹᱡᱷᱤ ᱛᱷᱟᱱ, ᱵᱟᱯᱞᱟ ᱠᱚ ᱪᱮᱫ ᱠᱚ᱾ ᱟᱫᱚ ᱚᱱᱠᱟᱱ ᱠᱚᱫᱚᱭ ᱢᱟᱹᱨᱠᱷᱩᱭ ᱢᱟᱨᱟᱣ ᱛᱟᱠᱚᱣᱟ᱾ ᱟᱫᱚ ᱴᱷᱤᱠ ᱜᱮᱭᱟ ᱢᱟᱦᱟᱥᱚᱭ, ᱟᱪᱪᱷᱟ, ᱟᱹᱰᱤ ᱰᱷᱮᱨᱮᱢ ᱞᱟᱹᱭ ᱟᱹᱫᱤᱧᱟ᱾ ᱦᱮᱸ, ᱟᱫᱚ ᱵᱟᱹᱭ ᱵᱟᱹᱭ ᱛᱮ ᱢᱚᱱᱮ ᱟᱹᱪᱩᱨ ᱢᱮ᱾ ᱛᱤᱱᱟᱹᱜ ᱫᱤᱱᱮᱢ ᱫᱟᱬᱟᱱᱟ ᱢᱮᱱ, ᱟᱢ ᱦᱚᱸ ᱢᱩᱥᱠᱤᱞ ᱨᱮᱢ ᱯᱟᱲᱟᱜᱼᱟ᱾ ᱞᱟᱦᱟ ᱢᱟ ᱢᱤᱫ ᱫᱚᱢ ᱛᱚ ᱜᱟᱛᱮ ᱠᱚ, ᱟᱵᱚᱨᱮᱱ ᱵᱞᱚᱜᱟᱨ ᱵᱟᱹᱵᱩ ᱴᱩᱰᱩ ᱟᱨ ᱡᱟᱦᱟᱸᱭ ᱠᱚᱱᱵᱷᱟᱨᱴᱮᱰ ᱥᱟᱱᱛᱟᱞ, ᱡᱟᱦᱟᱸᱭ ᱫᱚ ᱤᱥᱟᱹᱭ ᱥᱚᱢᱟᱡᱽ ᱨᱮᱱ ᱜᱚᱢᱠᱮ ᱠᱟᱱᱟᱭ, ᱠᱟᱛᱷᱟ ᱯᱮ ᱟᱸᱡᱚᱢ ᱠᱮᱫ ᱛᱟᱹᱠᱤᱱᱟ᱾ ᱟᱵᱚᱨᱮᱱ ᱵᱞᱚᱜᱟᱨ ᱵᱟᱹᱵᱩ ᱴᱩᱰᱩ ᱛᱤᱱᱟᱹᱜ ᱢᱚᱡᱽ ᱢᱚᱡᱽ ᱠᱟᱛᱷᱟ ᱩᱱᱤ ᱞᱟᱹᱭᱟᱭ ᱠᱟᱱᱟ, ᱥᱤᱠᱷᱱᱟᱹᱛ ᱮ ᱮᱢᱟᱭ ᱠᱟᱱᱟ, ᱞᱟᱹᱭ ᱪᱮᱫ ᱟᱭ ᱠᱟᱱᱟᱭ, ᱞᱟᱹᱭ ᱵᱩᱡᱷᱟᱹᱣᱟᱭ ᱠᱟᱱᱟᱭ, ᱮᱱᱠᱷᱟᱱ ᱩᱱᱤ ᱡᱟᱦᱟᱸᱭ ᱠᱚᱱᱵᱷᱟᱨᱴᱮᱰ ᱦᱚᱲ ᱠᱟᱱᱟᱭ, ᱜᱚᱢᱠᱮ ᱠᱟᱱᱟᱭ, ᱱᱟᱦᱟᱜ ᱛᱷᱚᱲᱟ ᱜᱟᱱ ᱦᱚᱸ ᱵᱩᱡᱷᱟᱹᱣ ᱨᱮᱱᱟᱜ ᱵᱟᱭ ᱠᱩᱨᱩᱢᱩᱴᱩᱭᱮᱫᱟ᱾ ᱩᱱᱤᱭ ᱢᱮᱱᱫᱟ, ᱪᱮᱫ ᱤᱧ ᱢᱮᱱᱟ ᱜᱚᱢᱠᱮ ᱥᱮ ᱵᱚᱭᱦᱟ ᱠᱚ, ᱢᱟᱱᱮ ᱞᱟᱹᱭ ᱠᱟᱛᱮ ᱦᱚᱸ ᱞᱟᱡᱟᱣ ᱧᱚᱜ ᱤᱧ ᱵᱩᱡᱷᱟᱹᱣ ᱮᱫᱟ ᱟᱨ ᱠᱚᱥᱴᱚ ᱦᱚᱸ ᱫᱩᱠ ᱦᱚᱸᱧ ᱵᱩᱡᱷᱟᱹᱣ ᱮᱫᱟ, ᱟᱹᱭᱠᱟᱹᱣ ᱮᱫᱟ, ᱴᱷᱤᱠ ᱜᱮᱭᱟ᱾ ᱠᱟᱨᱚᱱ ᱪᱮᱫᱟᱜ ᱥᱮ ᱱᱩᱭ ᱡᱟᱦᱟᱸ ᱞᱟᱭᱤᱱ ᱮ ᱞᱟᱹᱭ ᱮᱫᱟ, ᱱᱩᱭᱟᱜ ᱞᱟᱭᱤᱱ ᱛᱮ ᱛᱮᱦᱮᱧ ᱵᱚᱱ ᱪᱟᱞᱟᱣ ᱞᱮᱱᱠᱷᱟᱱ ᱟᱵᱚᱣᱟᱜ ᱥᱚᱢᱟᱡᱽ ᱡᱟᱦᱟᱸ ᱠᱟᱱᱟ, ᱟᱵᱚᱣᱟᱜ ᱥᱤᱥᱴᱮᱢ ᱡᱟᱦᱟᱸ ᱠᱟᱱᱟ, ᱟᱵᱚᱣᱟᱜ ᱡᱟᱦᱟᱸ ᱨᱤᱛᱤ ᱨᱮᱣᱟᱡᱽ ᱠᱟᱱᱟ, ᱥᱟᱱᱟᱢ ᱵᱚᱱ ᱟᱫ ᱪᱟᱵᱟᱭᱟ᱾ ᱵᱩᱡᱷᱟᱹᱣ ᱫᱟᱯᱮ? ᱡᱟᱦᱟᱸ ᱞᱮᱠᱟ ᱠᱟᱛᱷᱟ ᱵᱟᱛᱨᱟᱧ ᱟᱸᱡᱚᱢ ᱠᱮᱫᱟ᱾ ᱛᱚᱵᱮ ᱱᱩᱭ ᱞᱮᱠᱟᱱ ᱦᱚᱲ ᱫᱚ ᱵᱷᱟᱞᱤ ᱢᱚᱛᱚᱱ ᱛᱮᱜᱮ ᱨᱳᱥᱴ ᱫᱚ ᱟᱹᱰᱤ ᱛᱮᱫ ᱡᱟᱹᱨᱩᱲ ᱜᱮᱭᱟ᱾ ᱛᱚᱵᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱚᱵᱚᱥᱥᱳᱭ ᱱᱤᱦᱟᱹᱛᱤ ᱱᱩᱭ ᱪᱮᱛᱟᱱ ᱛᱮ ᱨᱳᱥᱴᱤᱝ ᱵᱷᱤᱰᱤᱭᱳ ᱦᱤᱡᱩᱜᱚᱜᱼᱟ ᱟᱨ ᱠᱚ ᱨᱳᱥᱴᱮ ᱜᱮᱭᱟ, ᱱᱚᱣᱟ ᱫᱚᱧ ᱢᱮᱱ ᱠᱟᱜ ᱠᱟᱱᱟ᱾ ᱟᱹᱰᱤ ᱟᱭᱢᱟ ᱜᱟᱱ ᱥᱚᱢᱟᱡᱽ ᱨᱮᱱ ᱠᱚᱲᱟ ᱜᱤᱫᱽᱨᱟᱹ ᱢᱮᱱᱟᱜ ᱠᱚᱣᱟ, ᱨᱳᱥᱴᱟᱨ ᱢᱮᱱᱟᱜ ᱠᱚ ᱛᱟᱵᱚᱱᱟ᱾ ᱱᱩᱠᱩ ᱞᱮᱠᱟᱱ ᱥᱚᱭᱛᱟᱱ, ᱱᱩᱠᱩ ᱞᱮᱠᱟᱱ ᱜᱟᱸᱰᱟᱨ ᱨᱚᱠᱟᱣ ᱠᱚ ᱞᱟᱹᱜᱤᱫ ᱛᱮ, ᱛᱷᱟᱢᱟᱣ ᱠᱚ ᱞᱟᱹᱜᱤᱫ ᱛᱮᱜᱮ ᱟᱵᱚᱨᱮᱱ ᱨᱳᱥᱴᱟᱨ ᱠᱚ ᱢᱮᱱᱟᱜ ᱠᱚᱣᱟ᱾ ᱚᱵᱚᱥᱥᱳᱭ ᱱᱤᱦᱟᱹᱛᱤ ᱱᱩᱭ ᱪᱮᱛᱟᱱ ᱛᱮ ᱨᱳᱥᱴᱤᱝ ᱵᱷᱤᱰᱤᱭᱳ ᱦᱤᱡᱩᱜᱚᱜ ᱜᱮᱭᱟ, ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨ ᱦᱮᱸ, ᱟᱯᱮᱭᱟᱜ ᱢᱚᱱᱮ ᱨᱮᱱᱟᱜ ᱡᱟᱦᱟᱸ ᱠᱩᱠᱞᱤ ᱛᱟᱦᱮᱱᱟ, ᱚᱯᱤᱱᱤᱭᱚᱱ ᱛᱟᱦᱮᱱᱟ, ᱠᱚᱢᱮᱱᱴ ᱢᱟᱫᱽᱫᱷᱚᱢ ᱛᱮ ᱚᱵᱚᱥᱥᱳᱭ ᱱᱤᱦᱟᱹᱛ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾